ᱯᱟᱵᱽᱞᱤᱠ ᱟᱲᱟᱝ ᱤᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱫᱤᱥᱚᱢ ᱦᱚᱲ ᱥᱟᱢᱟᱝ ᱚᱞᱪᱤᱠᱤ ᱵᱟᱠᱷᱨᱟ ᱠᱟᱛᱷᱟᱧ ᱥᱚᱫᱚᱨ ᱮᱫᱟ᱾ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ 1925 ᱤᱥᱣᱤ ᱨᱮ ᱚᱞᱪᱤᱠᱤ ᱥᱠᱨᱤᱯᱴ ᱨᱮᱭᱟᱜ ᱮ ᱟᱵᱤᱥᱠᱟᱨ ᱠᱮᱫᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ, ᱩᱱᱟᱹᱜ ᱥᱮᱨᱢᱟ ᱦᱩᱭᱮᱱᱟ, ᱮᱱᱦᱚᱸ ᱟᱵᱚᱨᱮᱱ ᱦᱚᱲ ᱚᱞᱪᱤᱠᱤ ᱵᱟᱠᱚ ᱥᱮᱬᱟ ᱟᱠᱟᱫ ᱛᱟᱵᱚᱱᱟ᱾ ᱡᱮ ᱯᱟᱨᱥᱮᱱᱴᱮᱡᱽ ᱨᱮ ᱚᱞᱪᱤᱠᱤ ᱥᱮᱬᱟ ᱨᱮᱭᱟᱜ ᱛᱟᱦᱮᱸ ᱠᱟᱱᱟ᱾ 2023 ᱪᱟᱞᱟᱜ ᱠᱟᱱᱟ, 2025 ᱤᱥᱣᱤ ᱦᱤᱡᱩᱜ ᱛᱮ 100 ᱥᱟᱞ ᱯᱩᱨᱟᱹᱜᱼᱟ᱾ ᱢᱮᱱᱠᱷᱟᱱ ᱱᱤᱛ ᱦᱟᱹᱵᱤᱡ ᱟᱵᱚᱨᱮᱱ ᱦᱚᱲ ᱚᱞᱪᱤᱠᱤ ᱵᱟᱠᱚ ᱥᱮᱬᱟ ᱟᱠᱟᱫᱼᱟ ᱩᱱᱟᱹᱜ᱾ ᱱᱤᱛ ᱦᱚᱸ ᱡᱷᱟᱲᱠᱷᱚᱸᱰ ᱨᱮ ᱫᱮᱣᱱᱟᱜᱽᱨᱤ ᱞᱤᱯᱤ ᱛᱮ ᱥᱟᱱᱛᱷᱟᱞᱤ ᱠᱚ ᱚᱞ ᱮᱫᱟ, ᱵᱟᱝᱜᱟᱞ ᱨᱮ ᱵᱟᱝᱞᱟ ᱞᱤᱯᱤ ᱛᱮ ᱥᱟᱱᱛᱷᱟᱞᱤ ᱠᱚ ᱚᱞ ᱮᱫᱟ, ᱩᱲᱤᱥᱥᱟ ᱨᱮ ᱩᱲᱤᱭᱟ ᱞᱤᱯᱤ ᱛᱮ ᱥᱟᱱᱛᱷᱟᱞᱤ ᱠᱚ ᱚᱞ ᱮᱫᱟ, ᱵᱤᱦᱟᱨ ᱨᱮ ᱫᱮᱣᱱᱟᱜᱽᱨᱤ ᱛᱮ ᱥᱟᱱᱛᱷᱟᱞᱤ ᱠᱚ ᱚᱞ ᱮᱫᱟ, ᱟᱥᱟᱢ ᱨᱮ ᱟᱥᱟᱢᱤᱡ ᱞᱤᱯᱤ ᱛᱮᱠᱚ ᱚᱞ ᱮᱫᱟ ᱥᱟᱱᱛᱷᱟᱞᱤ᱾ ᱢᱤᱫ ᱢᱚᱧᱪ ᱨᱮ ᱵᱟᱵᱚᱱ ᱦᱮᱡ ᱫᱟᱲᱮ ᱠᱟᱣᱫᱟ᱾ ᱟᱨ ᱚᱞ ᱪᱤᱠᱤ ᱫᱚ ᱱᱚᱝᱠᱟᱱᱟᱜ ᱪᱤᱠᱤ ᱠᱟᱱᱟ ᱡᱮ ᱯᱩᱨᱟᱹ ᱫᱩᱱᱤᱭᱟᱹ ᱨᱮᱱ ᱥᱟᱱᱛᱟᱞ ᱠᱚ ᱢᱤᱫ ᱢᱚᱧᱪ ᱨᱮ ᱟᱹᱜᱩ ᱫᱟᱲᱮᱭᱟᱵᱚᱱᱟ᱾ ᱮᱴᱟᱜ ᱫᱤᱥᱚᱢ ᱨᱮᱱ ᱥᱟᱱᱛᱟᱞ ᱦᱚᱸ ᱥᱟᱱᱛᱟᱞᱤ ᱯᱟᱲᱦᱟᱣ ᱫᱟᱲᱮᱭᱟᱜᱼᱟ, ᱡᱩᱫᱤ ᱚᱞᱪᱤᱠᱤ ᱥᱠᱨᱤᱯᱴ ᱵᱚᱱ ᱪᱮᱫ ᱞᱮᱠᱷᱟᱱ᱾ ᱡᱟᱦᱟᱸ ᱨᱮᱱ ᱜᱮ ᱥᱟᱱᱛᱟᱞ ᱠᱟᱱᱮ, ᱩᱱᱤ ᱫᱚ ᱚᱞᱪᱤᱠᱤ ᱛᱮ ᱥᱟᱱᱛᱟᱞᱤ ᱛᱟᱦᱮᱱ ᱠᱷᱟᱱ ᱟᱨᱟᱢ ᱛᱮ ᱯᱟᱲᱦᱟᱣ ᱫᱟᱲᱮᱭᱟᱜᱼᱟ᱾ ᱚᱱᱟᱛᱮ ᱚᱞᱪᱤᱠᱤ ᱪᱮᱫ ᱫᱚ ᱵᱚᱦᱩᱛ ᱡᱚᱨᱩᱨᱤ ᱜᱮᱭᱟ᱾ ᱟᱨ ᱡᱟᱦᱟᱸ ᱛᱤᱥᱚᱜ ᱱᱚᱣᱟ ᱡᱷᱟᱲᱠᱷᱚᱸᱰ ᱥᱴᱮᱴ ᱨᱮ ᱥᱟᱱᱛᱷᱟᱞᱤ ᱨᱟᱡᱽ ᱵᱷᱟᱥᱟ ᱵᱮᱱᱟᱜᱼᱟ, ᱤᱱ ᱦᱤᱞᱳᱜ ᱫᱚ ᱚᱞᱪᱤᱠᱤ ᱥᱠᱨᱤᱯᱴ ᱛᱮᱜᱮ ᱥᱟᱱᱛᱷᱟᱞᱤ ᱚᱞᱚᱜᱚᱜᱼᱟ, ᱢᱤᱫᱴᱮᱡ ᱯᱮᱦᱪᱟᱱ ᱵᱮᱱᱟᱜᱼᱟ᱾ ᱱᱤᱛ ᱦᱟᱹᱵᱤᱡ ᱛᱮ ᱟᱵᱚ ᱥᱟᱱᱛᱷᱟᱞᱤ ᱨᱮᱭᱟᱜ ᱯᱮᱦᱪᱟᱱ ᱵᱟᱝ ᱵᱮᱱᱟᱣ ᱠᱟᱱᱟ᱾ ᱮᱴᱟᱜ ᱮᱴᱟᱜ ᱪᱤᱠᱤ ᱛᱮ ᱟᱵᱚ ᱥᱟᱱᱛᱷᱟᱞᱤ ᱵᱚᱱ ᱚᱞ ᱮᱫᱟ, ᱨᱳᱢᱟᱱ ᱞᱤᱯᱤ ᱛᱮᱦᱚᱸ ᱥᱟᱱᱛᱷᱟᱞᱤ ᱵᱚᱱ ᱚᱞ ᱮᱫᱟ᱾ ᱠᱩᱪ ᱦᱚᱲᱟᱜ ᱠᱟᱦᱱᱟ ᱠᱟᱱᱟ ᱡᱮ ᱨᱳᱢᱟᱱ ᱞᱤᱯᱤ ᱛᱮ ᱟᱵᱚ ᱫᱚ ᱥᱟᱱᱛᱷᱟᱞᱤ ᱵᱚᱱ ᱚᱞᱟ, ᱠᱩᱪ ᱦᱚᱲᱟᱜ ᱠᱟᱦᱱᱟ ᱠᱟᱱᱟ ᱫᱮᱣᱱᱟᱜᱽᱨᱤ ᱛᱮ ᱥᱟᱱᱛᱷᱟᱞᱤ ᱵᱚᱱ ᱚᱞᱟ᱾ ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱟᱢᱟᱝ ᱩᱯᱨᱩᱢ ᱫᱚ ᱩᱠᱩᱨ ᱛᱟᱢ? ᱡᱩᱫᱤ ᱟᱢ ᱡᱟᱦᱟᱸᱭ ᱢᱮᱛᱟᱢ ᱠᱷᱟᱱ ᱟᱢ ᱥᱟᱱᱛᱟᱞᱤ ᱛᱮ ᱚᱞ ᱠᱟᱛᱮ ᱩᱫᱩᱜ ᱟᱹᱧ ᱢᱮ, ᱟᱫᱚ ᱪᱮᱫ ᱮᱢ ᱚᱞᱮᱭᱟ? ᱨᱳᱢᱟᱱ ᱛᱮᱢ ᱚᱞᱟ, ᱭᱟ ᱛᱚ ᱵᱟᱝᱞᱟ ᱥᱠᱨᱤᱯᱴ ᱛᱮᱢ ᱚᱞᱟ, ᱭᱟ ᱛᱚ ᱫᱮᱣᱱᱟᱜᱽᱨᱤ ᱥᱠᱨᱤᱯᱴ ᱛᱮᱢ ᱚᱞᱟ᱾ ᱩᱱᱨᱮ ᱢᱮᱛᱟᱢ ᱠᱷᱟᱡ ᱱᱚᱣᱟ ᱢᱟ ᱵᱟᱝᱞᱟ ᱥᱮ ᱨᱳᱢᱟᱱ ᱠᱟᱱ ᱥᱮ ᱫᱮᱣᱱᱟᱜᱽᱨᱤ ᱠᱟᱱ, ᱟᱢᱟᱝ ᱡᱮ ᱪᱮᱫ ᱞᱮᱠᱟ ᱥᱟᱱᱛᱷᱟᱞᱤ ᱟᱲᱟᱝ ᱢᱮᱱᱟᱜ ᱛᱟᱢᱟ, ᱟᱢᱟᱝ ᱟᱲᱟᱝ ᱨᱮᱭᱟᱜ ᱫᱚ ᱩᱠᱩᱨ ᱛᱟᱢ? ᱟᱯᱱᱟᱨ ᱫᱚ ᱵᱟᱝ ᱠᱟᱱᱟ, ᱱᱚᱣᱟ ᱢᱟ ᱟᱢᱮᱢ ᱪᱮᱫ ᱟᱠᱟᱫ ᱮᱴᱟᱜ ᱦᱚᱲᱟᱜ ᱪᱤᱠᱤ ᱠᱟᱱ᱾ ᱟᱯᱱᱟᱨᱟᱜ ᱪᱤᱠᱤ ᱫᱚ ᱩᱠᱩᱨ? ᱢᱮᱱᱠᱷᱟᱱ ᱚᱞ ᱪᱤᱠᱤ ᱫᱚ ᱟᱯᱱᱟᱨᱟᱜ ᱠᱟᱱᱟ᱾ ᱩᱱᱤ ᱡᱩᱫᱤ ᱚᱞ ᱠᱟᱛᱮᱢ ᱩᱫᱩᱜ ᱮᱭᱟ ᱚᱞ ᱪᱤᱠᱤ ᱛᱮ, ᱩᱱᱨᱮ ᱩᱱᱤ ᱦᱟᱦᱟᱲᱟ ᱩᱛᱟᱹᱨᱚᱜᱼᱟ, ᱦᱮᱸ, ᱱᱚᱣᱟ ᱠᱟᱱᱟ ᱥᱟᱱᱛᱷᱟᱞᱤ ᱫᱚ᱾ ᱡᱟᱦᱟᱸ ᱠᱚᱨᱮ ᱚᱯᱷᱤᱥ ᱠᱚᱨᱮ, ᱨᱮᱞᱣᱮ ᱥᱴᱮᱥᱚᱱ ᱠᱚᱨᱮ, ᱥᱮ ᱡᱟᱦᱟᱱ ᱡᱟᱦᱟᱱ ᱡᱟᱭᱜᱟ ᱨᱮᱜᱮ ᱚᱞ ᱪᱤᱠᱤ ᱛᱮ ᱚᱞ ᱛᱟᱦᱮᱱ ᱠᱷᱟᱱ, ᱛᱚ ᱵᱟᱦᱟᱨ ᱨᱮᱱ ᱡᱟᱦᱟᱸᱭ ᱠᱚ ᱦᱤᱡᱩᱜᱼᱟ, ᱩᱱᱠᱩ ᱠᱚ ᱢᱮᱱᱟ, "ᱱᱚᱣᱟ ᱫᱚ ᱡᱟᱹᱨᱩᱲ ᱠᱳᱭ ᱵᱷᱟᱥᱟ ᱠᱟᱱᱟ᱾" ᱟᱨ ᱡᱩᱫᱤ ᱨᱳᱢᱟᱱ ᱛᱮ ᱭᱟ ᱫᱮᱣᱱᱟᱜᱽᱨᱤ ᱛᱮ ᱚᱞ ᱛᱟᱦᱮᱱ ᱠᱷᱟᱡ, ᱚᱱᱟ ᱢᱟᱠᱚ ᱵᱟᱲᱟᱭᱟ ᱱᱚᱣᱟ ᱢᱟ ᱫᱮᱣᱱᱟᱜᱽᱨᱤ ᱠᱟᱱᱟ, ᱨᱳᱢᱟᱱ ᱠᱟᱱᱟ᱾ ᱚᱱᱟ ᱫᱚ ᱟᱢᱟᱜ ᱯᱟᱦᱪᱟᱱ ᱫᱚ ᱵᱟᱝ ᱵᱮᱱᱟᱣ ᱞᱮᱱᱟ᱾ ᱟᱜᱟᱨ ᱡᱩᱫᱤ ᱚᱞ ᱪᱤᱠᱤ ᱥᱠᱨᱤᱯᱴ ᱛᱮ ᱚᱞ ᱛᱟᱦᱮᱱ ᱠᱷᱟᱱ, ᱚᱱᱟ ᱫᱚ ᱩᱱᱠᱩ ᱵᱟᱦᱨᱮ ᱨᱮᱱ ᱦᱚᱸᱠᱚ ᱦᱩᱫᱤᱥᱟ, ᱵᱟᱝ, ᱱᱚᱣᱟ ᱫᱚ ᱠᱳᱭ ᱢᱤᱫᱴᱮᱱ ᱡᱟᱹᱨᱩᱲ ᱞᱮᱝᱜᱩᱭᱮᱡᱽ ᱠᱟᱱᱟ᱾ ᱟᱫᱚ ᱢᱤᱫᱴᱮᱱ ᱩᱯᱨᱩᱢ ᱵᱮᱱᱟᱜᱼᱟ᱾ ᱚᱱᱟ ᱤᱭᱟᱹᱛᱮ ᱟᱵᱚ ᱚᱞ ᱪᱤᱠᱤ ᱪᱮᱫ ᱫᱚ ᱵᱚᱦᱩᱛ ᱡᱟᱹᱨᱩᱨᱤ ᱜᱮᱭᱟ᱾ ᱟᱨ ᱡᱤᱥ ᱫᱤᱱ ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱵᱮᱱᱟᱜᱼᱟ, ᱮᱱ ᱦᱤᱞᱳᱜ ᱫᱚ ᱚᱞ ᱪᱤᱠᱤ ᱥᱠᱨᱤᱯᱴ ᱛᱮᱜᱮ ᱥᱟᱱᱛᱷᱟᱞᱤ ᱚᱞᱚᱜᱚᱜᱼᱟ᱾ ᱦᱟᱨ ᱡᱟᱭᱜᱟ ᱚᱯᱷᱤᱥ ᱨᱮᱦᱚᱸ ᱚᱞ ᱪᱤᱠᱤ ᱥᱠᱨᱤᱯᱴ ᱛᱮ ᱚᱞᱚᱜᱚᱜᱼᱟ᱾ ᱚᱱᱟᱛᱮ ᱵᱚᱭᱦᱟ ᱠᱚ, ᱚᱞ ᱪᱤᱠᱤ ᱵᱚᱱ ᱥᱮᱬᱟᱭ ᱢᱟ, ᱟᱯᱱᱟᱨ ᱨᱮᱱ ᱜᱤᱫᱽᱨᱟᱹ ᱚᱞ ᱪᱤᱠᱤ ᱵᱚᱱ ᱥᱮᱬᱟ ᱟᱠᱚ ᱢᱟ᱾ ᱯᱚᱨᱤᱠᱪᱷᱟ ᱮᱢᱟᱱ ᱠᱚᱨᱮ ᱦᱚᱸ ᱚᱞ ᱪᱤᱠᱤ ᱛᱮᱵᱚᱱ ᱚᱞ ᱦᱚᱪᱚ ᱠᱚᱢᱟ᱾ ᱢᱟ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱛᱚ ᱠᱚ ᱟᱹᱰᱤ ᱟᱭᱢᱟ ᱡᱚᱦᱟᱨ᱾